ᱠᱤᱱᱟ᱾ ᱛᱚ ᱩᱱᱠᱤᱱᱟᱜ ᱠᱟᱹᱢᱤ ᱦᱚᱨᱟ ᱟᱵᱚ ᱵᱚᱱ ᱧᱮᱞ ᱟᱠᱟᱫ ᱜᱮᱭᱟ, ᱟᱸᱡᱚᱢ ᱟᱠᱟᱫ ᱜᱮᱭᱟ ᱵᱚᱱ᱾ ᱩᱱᱠᱩ ᱜᱚᱢᱠᱮ ᱠᱚ ᱛᱮᱦᱮᱧ ᱵᱚᱱ ᱦᱟᱹᱨ ᱥᱟᱢᱴᱟᱣ, ᱟᱵᱚ ᱵᱚᱱ ᱦᱚᱦᱚ ᱥᱟᱢᱴᱟᱣᱮᱫ ᱠᱚᱣᱟ᱾ ᱩᱱᱠᱩ ᱜᱚᱢᱠᱮ ᱠᱚ ᱟᱵᱚ ᱛᱮᱦᱮᱧ ᱟᱵᱚ ᱫᱤᱥᱚᱢ ᱨᱮ ᱡᱟᱦᱟᱸ ᱟᱵᱚᱣᱟᱜ ᱰᱚᱜᱚᱨ ᱢᱮᱱᱟᱜᱼᱟ, ᱠᱷᱚᱵᱚᱨ ᱢᱮᱱᱟᱜᱼᱟ, ᱩᱱᱠᱩ ᱠᱚ ᱡᱮᱛᱮᱭᱟᱜ ᱠᱚ ᱩᱲᱩᱡ ᱯᱩᱴᱩᱡ ᱪᱷᱩᱴᱟᱹᱣ ᱠᱟᱛᱮ ᱠᱚ ᱡᱟᱦᱟᱸ ᱠᱚ ᱦᱟᱹᱴᱤᱧ ᱟᱵᱚᱱ ᱠᱟᱱᱟ, ᱵᱚᱱ ᱵᱟᱲᱟᱭ ᱫᱟᱲᱮᱭᱟᱜ ᱠᱟᱱᱟ ᱟᱵᱚᱣᱟᱜ ᱠᱟᱛᱷᱟ ᱟᱵᱚᱛᱮ᱾ ᱚᱱᱟ ᱠᱷᱟᱹᱛᱤᱨ ᱛᱮ ᱛᱮᱦᱮᱧ ᱵᱚᱱ ᱢᱟᱹᱱ ᱥᱟᱨᱦᱟᱣ ᱠᱮᱫ ᱠᱚᱣᱟ᱾ ᱛᱚ ᱛᱮᱦᱮᱧ ᱟᱵᱚ ᱱᱚᱣᱟ ᱫᱚᱵᱚᱱ ᱮᱦᱚᱵ ᱠᱮᱭᱟ, ᱫᱤᱥᱚᱢ ᱨᱮ ᱩᱱᱠᱩ ᱠᱚᱫᱚ ᱟᱞᱚ ᱨᱚᱦᱮᱫ ᱮᱜᱮᱨ ᱠᱚᱢᱟ᱾ ᱩᱱᱠᱩ ᱫᱚ ᱟᱵᱚᱣᱟᱜ ᱠᱟᱛᱷᱟ ᱠᱚ ᱯᱟᱥᱱᱟᱣᱮᱫᱼᱟ ᱠᱚ, ᱟᱵᱚᱣᱟᱜ ᱠᱟᱛᱷᱟ ᱠᱚ ᱦᱟᱹᱴᱤᱧᱮᱜᱼᱟ᱾ ᱚᱱᱟᱛᱮ ᱩᱱᱠᱩ ᱠᱚᱫᱚ ᱛᱮᱦᱮᱧ ᱠᱷᱚᱱ ᱫᱚ ᱵᱟᱵᱚᱱ ᱨᱚᱦᱮᱫ ᱮᱜᱮᱨ ᱠᱚᱣᱟ᱾ ᱚᱠᱟ ᱠᱚ ᱧᱮᱞᱟ ᱚᱱᱟ ᱠᱚ ᱞᱟᱹᱭᱟ᱾ ᱩᱱᱠᱩ ᱚᱱᱟ ᱟᱠᱚᱣᱟᱜ ᱨᱮᱥᱴᱨᱤᱠᱥᱚᱱ ᱢᱮᱱᱟᱜᱼᱟ, ᱟᱠᱚ ᱠᱟᱹᱢᱤ ᱦᱚᱨᱟ ᱨᱮᱱᱟᱜ ᱦᱚᱸ ᱢᱮᱱᱟᱜ ᱜᱮᱭᱟ, ᱛᱤᱱᱟᱹᱜ ᱠᱚ ᱠᱟᱹᱢᱤᱭᱟ, ᱛᱤᱱᱟᱹᱜ ᱵᱟᱠᱚ ᱠᱟᱹᱢᱤᱭᱟ, ᱚᱱᱟ ᱦᱚᱸᱠᱚ ᱪᱮᱫ ᱤᱫᱤᱭᱟ᱾ ᱱᱟᱣᱟ ᱱᱟᱣᱟ ᱠᱚᱲᱟ ᱠᱚ ᱵᱟᱹᱭ ᱵᱟᱹᱭ ᱛᱮ ᱩᱱᱠᱩ ᱠᱚ ᱪᱮᱫᱟ, ᱵᱟᱠᱚ ᱵᱟᱲᱟᱭᱟ᱾ ᱛᱚ ᱨᱟᱹᱥᱠᱟᱹ ᱫᱚ ᱵᱟᱵᱚᱱ ᱨᱚᱪᱚᱫ ᱛᱟᱠᱚᱣᱟ, ᱥᱤᱠᱷᱟᱹᱣ ᱠᱚᱣᱟ ᱵᱚᱱ᱾ ᱚᱱᱟ ᱞᱮᱠᱟᱛᱮ ᱛᱮᱦᱮᱧ ᱟᱵᱚ ᱠᱟᱹᱨᱤᱪᱚᱨᱚᱱ ᱦᱮᱢᱵᱨᱚᱢ ᱜᱚᱢᱠᱮ ᱛᱤᱠᱤᱱ ᱱᱚᱣᱟ ᱴᱚᱞᱟ ᱨᱤᱱ ᱟᱹᱰᱤ ᱢᱟᱨᱮ ᱯᱮᱲᱟ ᱠᱟᱱᱟ ᱠᱤᱱ, ᱯᱮᱲᱟ ᱫᱚ ᱵᱟᱝ ᱠᱟᱱᱟ ᱠᱤᱱ, ᱱᱚᱣᱟ ᱴᱚᱞᱟ ᱨᱤᱱ ᱦᱚᱲ ᱞᱮᱠᱟᱱ ᱦᱚᱲ ᱠᱟᱱᱟ ᱠᱤᱱ᱾ ᱩᱱᱠᱤᱱ ᱜᱚᱢᱠᱮᱧ ᱱᱮᱦᱚᱨ ᱠᱤᱱᱟ, ᱵᱟᱨ ᱯᱚᱫ ᱠᱤᱱ ᱞᱟᱹᱭᱟ ᱛᱮᱦᱮᱧᱟᱜ ᱫᱩᱱᱤᱭᱟᱹ ᱨᱮᱱᱟᱜ ᱠᱟᱛᱷᱟ ᱤᱫᱤ ᱠᱟᱛᱮ᱾ ᱛᱮᱦᱮᱧᱟᱜ ᱱᱚᱣᱟ ᱯᱟᱹᱨᱥᱤ ᱢᱟᱦᱟ ᱨᱮ, ᱥᱟᱹᱜᱩᱱ ᱯᱟᱹᱨᱥᱤ ᱢᱟᱦᱟ ᱨᱮ ᱥᱮᱴᱮᱨ ᱟᱠᱟᱱ ᱛᱟᱞᱟ ᱧᱚᱜᱚᱜ ᱵᱤᱱ, ᱛᱟᱞᱟ ᱧᱚᱜᱚᱜ ᱵᱤᱱ, ᱛᱟᱞᱟ ᱧᱚᱜᱚᱜ, ᱚᱸᱰᱮ ᱞᱟᱭᱤᱴ ᱵᱟᱭ ᱦᱤᱡᱩᱜ ᱠᱟᱱᱟ᱾ ᱢᱟᱨᱟᱝ ᱯᱮᱲᱟ ᱢᱟᱱᱚᱛᱟᱱ ᱩᱫᱚᱭᱱᱟᱛᱷ ᱢᱟᱹᱡᱷᱤ, ᱩᱱᱠᱤᱱᱟᱜ ᱯᱟᱸᱡᱟ ᱯᱚᱨᱟᱭᱱ ᱨᱮ ᱜᱚᱰ ᱡᱚᱦᱟᱨ᱾ ᱟᱨ ᱢᱩᱬ ᱜᱟᱞᱚᱪᱤᱭᱟᱹ ᱢᱟᱱᱚᱛᱟᱱ ᱪᱷᱚᱴᱨᱟᱭ ᱢᱩᱨᱢᱩ, ᱩᱱᱠᱤᱱ ᱦᱚᱸ ᱜᱚᱲᱚ ᱥᱚᱛᱚᱨᱟᱜ ᱡᱚᱦᱟᱨ᱾ ᱚᱱᱟ ᱥᱟᱞᱟᱜ ᱛᱮ ᱥᱮᱴᱮᱨ ᱢᱮᱱᱟᱜ ᱠᱤᱱ ᱟᱵᱚ ᱢᱟᱹᱱᱟᱱ ᱯᱮᱲᱟ ᱢᱟᱱᱚᱛᱟᱱ ᱠᱟᱹᱞᱤᱪᱚᱨᱚᱱ ᱦᱟᱸᱥᱫᱟ, ᱩᱱᱠᱤᱱ ᱦᱚᱸ ᱢᱟᱹᱱ ᱥᱟᱨᱦᱟᱣ, ᱢᱟᱹᱱ ᱡᱚᱦᱟᱨ ᱞᱤᱧ ᱪᱟᱞ ᱠᱮᱜᱼᱟ᱾ ᱟᱨ ᱠᱟᱹᱴᱤᱡ ᱯᱟᱹᱪᱷᱞᱟᱹ ᱧᱚᱜ᱾ ᱛᱚᱵᱮ ᱛᱮᱦᱮᱧ ᱞᱮᱠᱟᱱ ᱥᱟᱹᱜᱩᱱ ᱢᱟᱦᱟ ᱨᱮ, ᱛᱮᱦᱮᱧ ᱯᱟᱹᱨᱥᱤ ᱡᱤᱛᱠᱟᱹᱨ ᱢᱟᱦᱟ ᱨᱮ, ᱟᱨ ᱱᱚᱣᱟ ᱞᱮᱠᱟ ᱛᱮᱦᱮᱧ ᱟᱵᱚ ᱵᱚᱱ ᱥᱟᱯᱲᱟᱣ ᱟᱠᱟᱫ ᱥᱮᱛᱟᱜ ᱠᱚᱨᱮ ᱠᱷᱚᱱ, ᱢᱤᱪᱷᱤᱞ ᱠᱚᱨᱮ ᱠᱷᱚᱱ, ᱢᱤᱫᱩᱱ ᱠᱚᱨᱮ ᱠᱷᱚᱱ, ᱯᱷᱩᱨᱜᱟᱹᱞ ᱠᱚᱨᱮ ᱠᱷᱚᱱ, ᱮᱱᱮᱡ ᱠᱚᱨᱮ ᱠᱷᱚᱱ, ᱥᱮᱨᱮᱧ ᱠᱚᱨᱮ ᱠᱷᱚᱱ, ᱟᱨ ᱛᱮᱦᱮᱧ ᱱᱚᱣᱟ ᱩᱥᱩᱞ ᱯᱤᱸᱰᱟᱹ ᱨᱮ ᱫᱩᱲᱩᱵ ᱠᱟᱛᱮ ᱡᱟᱦᱟᱸ ᱵᱚᱱ ᱡᱟᱯᱟᱜᱟᱨ ᱠᱟᱱᱟ, ᱟᱵᱚᱣᱟᱜ ᱵᱷᱟᱵᱽ ᱵᱚᱱ ᱪᱟᱯᱟᱞ ᱠᱟᱱᱟ, ᱟᱵᱚᱣᱟᱜ ᱚᱱᱛᱚᱨ ᱡᱤᱣᱤ ᱵᱷᱤᱛᱨᱤ ᱨᱮ ᱡᱟᱦᱟᱸ ᱜᱮ ᱥᱮᱛᱮᱧ ᱟᱠᱟᱱ, ᱛᱮᱦᱮᱧ ᱱᱚᱰᱮ ᱵᱚᱱ ᱪᱟᱯᱟᱞᱟ᱾ ᱛᱚ ᱟᱹᱞᱤᱧ ᱫᱚ ᱛᱮᱦᱮᱧ ᱥᱳᱥᱟᱞ ᱢᱤᱰᱤᱭᱟ ᱰᱤᱡᱤᱴᱟᱞ ᱪᱮᱱᱮᱞ ᱞᱮᱠᱟᱛᱮ ᱢᱟᱹᱱ ᱥᱤᱨᱯᱟᱹ ᱯᱮ ᱪᱟᱞ ᱟᱠᱟᱫ ᱞᱤᱧᱟ᱾ ᱚᱱᱟ ᱠᱷᱟᱹᱛᱤᱨ ᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱷᱩᱵᱽᱱᱮᱥᱚᱨ ᱪᱟᱸᱜᱟ ᱟᱨ ᱵᱤᱨ ᱥᱤᱫᱩ ᱠᱟᱹᱱᱦᱩ ᱡᱩᱣᱟᱹᱱ ᱜᱟᱶᱛᱟ, ᱩᱱᱠᱩ ᱠᱚ ᱟᱹᱰᱤ ᱞᱤᱧ ᱥᱟᱨᱦᱟᱣ ᱠᱚᱣᱟ᱾ ᱪᱮᱫᱟᱜ ᱵᱟᱝᱢᱟ ᱥᱳᱥᱟᱞ ᱢᱤᱰᱤᱭᱟ ᱞᱮᱠᱟᱛᱮ ᱢᱟ ᱡᱟᱦᱟᱸ ᱛᱮᱦᱮᱧ ᱜᱮ ᱟᱹᱞᱤᱧᱟᱜ ᱩᱯᱨᱩᱢ ᱞᱤᱧ ᱧᱟᱢᱮᱜᱼᱟ, ᱚᱱᱠᱟ ᱢᱟ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱚᱱᱚᱞᱤᱭᱟᱹ ᱞᱮᱠᱟᱛᱮ ᱵᱷᱟᱨᱚᱛ ᱥᱚᱨᱠᱟᱨ ᱢᱟᱹᱱ ᱥᱤᱨᱯᱟᱹᱭ ᱪᱟᱞ ᱟᱠᱟᱣᱟᱫ ᱞᱤᱧᱟ᱾ ᱚᱱᱟ ᱛᱟᱭᱚᱢ ᱫᱚ ᱱᱚᱣᱟ ᱜᱟᱶᱛᱟ ᱥᱳᱥᱟᱞ ᱢᱤᱰᱤᱭᱟ ᱞᱮᱠᱟᱛᱮ ᱢᱟᱹᱱ ᱥᱤᱨᱯᱟᱹᱭ ᱪᱟᱞ ᱟᱠᱟᱣᱟᱫ ᱞᱤᱧᱟ᱾ ᱟᱹᱰᱤ ᱟᱹᱰᱤ ᱥᱟᱨᱦᱟᱣ᱾ ᱛᱮᱦᱮᱧ ᱟᱵᱚ ᱥᱤᱧᱚᱛ ᱨᱮ ᱥᱚᱝᱵᱤᱫᱷᱟᱱ ᱨᱮᱱᱟᱜ ᱦᱚᱠ, ᱥᱚᱝᱵᱤᱫᱷᱟᱱ ᱨᱮᱱᱟᱜ ᱤᱨᱟᱹᱞ ᱫᱷᱟᱯ ᱨᱮ ᱟᱵᱚᱣᱟᱜ ᱡᱟᱭᱜᱟᱭ ᱧᱟᱢ ᱟᱠᱟᱫᱼᱟ, ᱯᱟᱹᱨᱥᱤ ᱨᱮᱱᱟᱜ ᱡᱟᱭᱜᱟᱭ ᱧᱟᱢ ᱟᱠᱟᱫᱼᱟ, ᱚᱞ ᱪᱤᱠᱤ ᱨᱮᱱᱟᱜ ᱡᱟᱭᱜᱟᱭ ᱧᱟᱢ ᱟᱠᱟᱫᱼᱟ᱾ ᱟᱨ ᱚᱱᱟ ᱯᱟᱹᱨᱥᱤ ᱠᱷᱟᱹᱛᱤᱨ ᱛᱮ ᱛᱮᱦᱮᱧ ᱫᱚ ᱟᱵᱚ ᱵᱚᱱ ᱪᱷᱩᱴᱟᱹᱣ ᱟᱠᱟᱱᱟ᱾ ᱚᱱᱟ ᱨᱮᱭᱟᱜ ᱩᱱᱩᱭᱦᱟᱹᱨ ᱠᱷᱟᱹᱛᱤᱨ ᱛᱮ ᱛᱮᱦᱮᱧ ᱵᱚᱱ ᱪᱷᱩᱴᱟᱹᱣ ᱟᱠᱟᱱᱟ᱾ ᱱᱚᱝᱠᱟ ᱜᱮ ᱱᱚᱣᱟ ᱩᱱᱩᱭᱦᱟᱹᱨ ᱫᱚ ᱡᱤᱭᱟᱹᱲ ᱛᱟᱦᱮᱸ ᱠᱚᱜ ᱢᱟ᱾ ᱠᱷᱟᱹᱞᱤ ᱡᱤᱭᱟᱹᱲ ᱥᱩᱢᱩᱝ ᱫᱚ ᱵᱟᱝᱟ, ᱟᱵᱚ ᱵᱚᱱ ᱚᱞᱚᱜᱼᱟ ᱵᱚᱱ, ᱯᱟᱲᱦᱟᱜ ᱟᱵᱚᱱ᱾ ᱱᱤᱛᱚᱜ ᱥᱮᱴᱮᱨ ᱟᱠᱟᱱᱟ ᱚᱞ ᱪᱤᱠᱤ ᱢᱤᱥᱚᱱ 2025᱾ ᱱᱚᱣᱟ ᱥᱟᱱᱟᱢ ᱡᱤᱣᱤ ᱚᱱᱛᱚᱨ ᱨᱮ ᱟᱵᱚ ᱵᱚᱱ ᱟᱸᱜᱚᱪ ᱢᱟ, ᱟᱵᱚ ᱵᱚᱱ ᱢᱟᱱᱟᱣ ᱢᱟ, ᱵᱟᱛᱟᱣ ᱢᱟ, ᱚᱞᱚᱜ ᱢᱟᱵᱚᱱ, ᱯᱟᱲᱦᱟᱣ ᱢᱟᱵᱚᱱ᱾ ᱛᱚᱵᱮ ᱮᱱᱟᱝ ᱟᱵᱚ ᱜᱩᱨᱩ ᱜᱚᱢᱠᱮ ᱛᱟᱹᱠᱤᱱᱟᱜ ᱚᱱᱛᱚᱨ ᱡᱤᱣᱤ ᱨᱮ ᱟᱹᱠᱤᱱᱟᱜ ᱥᱟᱹᱨᱤ ᱯᱟᱹᱛᱭᱟᱹᱣ ᱦᱤᱡᱩᱜᱼᱟ᱾ ᱟᱨ ᱟᱵᱚ ᱱᱚᱣᱟ ᱵᱷᱟᱨᱚᱛ ᱫᱤᱥᱚᱢ ᱨᱮ ᱢᱟᱹᱱᱢᱤ ᱞᱮᱠᱟᱛᱮ ᱟᱵᱚ ᱵᱚᱱ ᱛᱤᱸᱜᱩ ᱠᱮᱴᱮᱡ ᱫᱟᱲᱮᱭᱟᱜᱼᱟ᱾ ᱛᱮᱦᱮᱧ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱟᱵᱚ ᱥᱤᱰᱤᱭᱩᱞ ᱞᱮᱝᱜᱩᱭᱮᱡᱽ ᱢᱮᱱᱟᱜ ᱟᱠᱟᱫᱟ, ᱚᱱᱟ ᱠᱷᱚᱱ ᱫᱚ ᱟᱵᱚᱣᱟᱜ ᱫᱚ ᱦᱩᱭᱩᱜ ᱠᱟᱱᱟ, ᱟᱵᱚᱣᱟᱜ ᱦᱚᱸ ᱥᱤᱰᱤᱭᱩᱞ ᱞᱮᱝᱜᱩᱭᱮᱡᱽ ᱠᱟᱱᱟ᱾ ᱟᱨ ᱚᱱᱟ ᱞᱮᱠᱟᱛᱮ ᱟᱵᱚ ᱱᱤᱛᱚᱜ ᱟᱵᱚᱣᱟᱜ ᱛᱮᱵᱚᱱ ᱚᱞ ᱫᱟᱲᱮᱭᱟᱜᱼᱟ, ᱨᱚᱲ ᱫᱟᱲᱮᱭᱟᱜᱼᱟ ᱵᱚᱱ, ᱯᱟᱲᱦᱟᱣ ᱫᱟᱲᱮᱭᱟᱜᱼᱟ ᱵᱚᱱ, ᱢᱮᱱᱠᱷᱟᱱ ᱥᱚᱨᱠᱟᱨᱟᱜ ᱠᱩᱪᱤ ᱠᱚᱪᱞᱚᱱ ᱞᱮᱞᱦᱟ ᱠᱷᱟᱹᱛᱤᱨ ᱛᱮ ᱛᱮᱦᱮᱧ ᱟᱵᱚ ᱳᱰᱤᱥᱟ ᱥᱚᱨᱠᱟᱨ ᱫᱚ ᱱᱤᱛᱚᱝ ᱫᱷᱟᱹᱨᱤᱡ ᱛᱮ ᱚᱞ ᱪᱤᱠᱤ ᱫᱚ ᱢᱟᱱᱟᱣ ᱵᱟᱛᱟᱣ ᱫᱚ ᱵᱟᱭ ᱢᱟᱱᱟᱣ ᱵᱟᱛᱟᱣ ᱟᱠᱟᱫᱼᱟ᱾ ᱡᱟᱦᱟᱸ ᱚᱞ ᱪᱤᱠᱤ ᱛᱮ ᱱᱚᱣᱟ ᱥᱤᱧ ᱟᱵᱚ ᱵᱷᱟᱨᱚᱛ ᱫᱤᱥᱚᱢ ᱨᱮ ᱚᱢᱚᱱ ᱟᱠᱟᱱᱟ, ᱚᱸᱰᱮ ᱜᱮ ᱡᱮᱛᱮ ᱠᱷᱚᱱ ᱯᱟᱹᱪᱷᱞᱟᱹ ᱟᱠᱟᱱᱟ᱾ ᱛᱚᱵᱮ ᱯᱟᱹᱪᱷᱞᱟᱹ ᱟᱠᱟᱱ ᱨᱮᱦᱚᱸ ᱟᱵᱚ ᱠᱚ ᱥᱟᱱᱟᱢ ᱵᱚᱱ ᱞᱟᱦᱟ ᱟᱠᱟᱱᱟ᱾ ᱛᱚ ᱱᱚᱣᱟ ᱠᱚ ᱥᱚᱨᱠᱟᱨ ᱥᱟᱞᱟᱜ ᱞᱟᱹᱲᱦᱟᱹᱭ ᱠᱟᱛᱮ ᱱᱚᱜᱼᱚᱭ ᱛᱚ ᱥᱩᱨ ᱫᱤᱱ ᱨᱮ ᱢᱳᱦᱚᱱ ᱢᱟᱹᱡᱷᱤ ᱞᱟᱹᱭ ᱟᱠᱟᱫ ᱠᱮᱣᱡᱷᱚᱨ ᱨᱮ ᱯᱤᱡᱤ ᱠᱷᱚᱱ, ᱵᱟᱝ, ᱠᱮᱡᱤ ᱠᱷᱚᱱ ᱯᱤᱡᱤ ᱫᱷᱟᱹᱨᱤᱡ ᱥᱩᱨ ᱫᱤᱱ ᱨᱮ ᱱᱚᱣᱟ ᱨᱮᱭᱟᱜ ᱢᱟᱱᱟᱣ ᱵᱟᱛᱟᱣ ᱟᱨ ᱟᱸᱜᱚᱪ ᱦᱩᱭᱩᱜᱼᱟ᱾ ᱟᱨ ᱰᱷᱮᱨ ᱠᱟᱛᱷᱟ ᱫᱚ ᱵᱟᱹᱞᱤᱧ ᱞᱟᱹᱭᱟ, ᱛᱚᱵᱮ ᱱᱚᱰᱮ ᱜᱮ ᱟᱹᱞᱤᱧᱟᱜ ᱢᱚᱱᱮ ᱫᱚᱞᱤᱧ ᱛᱷᱩᱠᱟᱹᱢ ᱫᱚᱦᱚ ᱠᱮᱜᱼᱟ᱾ ᱥᱟᱱᱟᱢ ᱠᱚ ᱡᱚᱦᱟᱨ᱾ ᱟᱨ ᱛᱚᱵᱮ ᱱᱤᱛᱚᱜ ᱱᱚᱣᱟ ᱥᱤᱸᱜᱟᱹᱲ ᱟᱠᱷᱲᱟ ᱞᱟᱦᱟ ᱤᱫᱤᱭᱟᱵᱚᱱ᱾ ᱟᱨ ᱛᱮᱦᱮᱧ ᱱᱤᱛᱚᱜ ᱫᱚ ᱟᱵᱚᱭᱤᱡ ᱢᱟᱨᱟᱝ ᱯᱮᱲᱟ ᱩᱫᱚᱭᱱᱟᱛᱷ ᱢᱟᱹᱡᱷᱤ ᱜᱚᱢᱠᱮ ᱛᱟᱹᱠᱤᱱ ᱞᱤᱧ ᱱᱮᱦᱚᱨ ᱠᱤᱱᱟ ᱠᱷᱟᱴᱚ ᱢᱚᱪᱟᱛᱮ ᱟᱵᱚᱨᱤᱱ ᱟᱸᱡᱚᱢᱤᱭᱟᱹ ᱠᱚ ᱛᱮᱦᱮᱧᱟᱜ ᱯᱟᱹᱨᱥᱤ ᱢᱟᱦᱟ ᱪᱮᱛᱟᱱ ᱛᱮ ᱟᱹᱠᱤᱱᱟᱜ ᱜᱟᱞᱚᱪ ᱠᱤᱱ ᱫᱚᱦᱚᱭᱟ᱾ ᱥᱤᱫᱚ ᱠᱟᱹᱱᱦᱩ ᱭᱩᱛᱷ ᱠᱞᱟᱵᱽ ᱥᱟᱹᱲᱤᱭᱟᱹᱥᱟᱹᱭ ᱨᱤᱱ ᱢᱟᱬᱛᱮ ᱠᱚ ᱥᱟᱶᱛᱮ ᱛᱮᱦᱮᱧ ᱱᱮᱣᱛᱟ ᱟᱠᱟᱱ ᱦᱩᱞ ᱢᱟᱦᱟ ᱫᱤᱱ ᱨᱮ ᱢᱚᱧᱪᱟᱥᱤᱱ ᱡᱟᱦᱟᱸᱭ ᱢᱮᱱᱟᱜ ᱠᱚᱣᱟ ᱯᱮᱲᱟ ᱠᱚ ᱥᱟᱶᱛᱮ ଏହି ସାହିରେ ଥିବା ଓଡ଼ିଆ ଭାଇ ମୁଖିଆମାନଙ୍କୁ ମୋ ପକ୍ଷରୁ, ମୋ ତରଫରୁ ଅନେକ ଅନେକ ଧନ୍ୟବାଦ ଜଣାଉଛି। ମୁଁ ଅଳ୍ପ କିଛି କହିବି, କାହିଁକିନା ଅନେକ ବକ୍ତା ଅଛନ୍ତି, ସେମାନେ ବି କିଛି କହିବେ। ଆଜିର ଦିନଟି ବହୁତ ଶୁଭ ଦିନ ଆମ ସାନ୍ତାଳ ସମ୍ପ୍ରଦାୟ ପାଇଁ᱾ ᱛᱮᱦᱮᱧᱟᱜ ᱫᱤᱱ ᱫᱚ ᱟᱹᱰᱤ ᱥᱟᱹᱜᱩᱱ ᱫᱤᱱ ᱠᱟᱱᱟ ᱟᱵᱚ ᱥᱟᱱᱛᱟᱲ ᱡᱟᱹᱛᱤ ᱠᱚ ᱞᱟᱹᱜᱤᱫ ᱛᱮᱫᱚ, ᱡᱮᱦᱮᱛᱩ ᱥᱟᱱᱛᱟᱲ ᱯᱟᱹᱨᱥᱤ ᱚᱥᱴᱚᱢ ᱚᱱᱩᱪᱷᱮᱫ ᱨᱮ ᱥᱚᱝᱵᱤᱫᱷᱟᱱ ᱨᱮᱱᱟᱜ ᱛᱮᱦᱮᱧᱟᱜ ᱫᱤᱱ 2003 ᱰᱤᱥᱮᱢᱵᱚᱨ 22 ᱛᱟᱹᱨᱤᱠᱷ ᱦᱤᱞᱳᱜ ᱱᱚᱣᱟ ᱴᱷᱟᱶ ᱮ ᱧᱟᱢ ᱟᱠᱟᱫ᱾ ᱚᱱᱟ ᱞᱮᱠᱟᱛᱮ ᱩᱱ ᱡᱚᱠᱷᱚᱱ ᱥᱚᱨᱠᱟᱨ ᱚᱴᱚᱞ ᱵᱤᱦᱟᱨᱤ ᱵᱟᱡᱽᱯᱮᱭᱤ ᱛᱟᱹᱠᱤᱱ ᱩᱱ ᱡᱚᱠᱷᱚᱱ ᱯᱤᱮᱢ ᱠᱤᱱ, ᱯᱨᱟᱭᱤᱢ ᱢᱤᱱᱤᱥᱴᱟᱨ ᱠᱤᱱ ᱛᱟᱦᱮᱸᱭᱟ᱾ ᱱᱚᱣᱟ ᱠᱷᱟᱹᱛᱤᱨ ᱫᱚ ᱟᱵᱚ ᱥᱟᱱᱛᱟᱲ ᱠᱚ ᱟᱹᱰᱤ ᱵᱚᱱ ᱞᱟᱹᱲᱦᱟᱹᱭ ᱟᱠᱟᱫᱼᱟ᱾ ᱚᱱᱟᱛᱮ ᱡᱟᱦᱟᱸᱭ ᱠᱚ ᱞᱟᱹᱲᱦᱟᱹᱭ ᱟᱠᱟᱫ ᱟᱥᱮᱠᱟ, ᱳᱰᱤᱥᱟ, ᱵᱤᱦᱟᱨ, ᱵᱮᱝᱜᱚᱞ, ᱟᱥᱟᱢ ᱫᱷᱟᱹᱵᱤᱡ ᱨᱤᱱ ᱡᱚᱛᱚ ᱤᱭᱟᱹ ᱠᱚ, ᱚᱱᱟ ᱥᱟᱶᱛᱮ ᱚᱠᱷᱤᱞ ᱵᱷᱟᱨᱚᱛᱤᱭᱚ ᱥᱟᱱᱛᱟᱲᱤ ᱥᱟᱦᱤᱛᱛᱚ ᱥᱚᱵᱷᱟ, ᱩᱱᱠᱩ ᱠᱚᱣᱟᱜ ᱦᱚᱸ ᱚᱱᱩᱫᱟᱱ ᱫᱚ ᱟᱹᱰᱤ ᱛᱮᱫ ᱢᱮᱱᱟᱜᱼᱟ, ᱥᱟᱱᱛᱟᱲᱤ ᱯᱟᱹᱨᱥᱤ ᱪᱮᱫ ᱞᱮᱠᱟᱛᱮ ᱥᱚᱝᱵᱤᱫᱷᱟᱱ ᱨᱮᱱᱟᱜ 8ᱣᱤᱡ ᱚᱱᱩᱥᱩᱪᱤ ᱨᱮ ᱧᱟᱢ ᱦᱚᱪᱚ ᱞᱟᱹᱜᱤᱫ᱾ ଆମର ସମ୍ବିଧାନ ତ ମାନ୍ୟତା ପାଇସାରିଛି। ମାନ୍ୟତା ପାଇବା ପରେ ଆମର ଡିମାଣ୍ଡ ରହୁଛି ଯେ ସାନ୍ତାଳୀ ଭାଷାକୁ ଯେତେ ଗୁଡ଼ା ପ୍ରୋଭିନ୍ସରେ ଆମର ସାନ୍ତାଳୀ ଭାଷା କହନ୍ତି, ସେଇ ସରକାରମାନେ, ଓଡ଼ିଶା ସରକାର, ବେଙ୍ଗଲ ସରକାର ଅଲରେଡି ଦେଇସାରିଛି ସାନ୍ତାଳୀ ଭାଷାକୁ ସଂଖ୍ୟାଲଘୁ ଭାଷା ହିସାବରେ। ସଂଖ୍ୟାଲଘୁ ଭାଷା ହେଲେ ସେମାନେ ସେ ଅଞ୍ଚଳର ପିଲାମାନେ, ସାନ୍ତାଳୀ ପିଲାମାନେ ତାଙ୍କରି ଭାଷାରେ କେଜି ଟୁ ପିଜି ପର୍ଯ୍ୟନ୍ତ ପଢ଼ିବାର ସୁବିଧା ପାଇବେ। କିନ୍ତୁ ଦୁଃଖର କଥା, ଓଡ଼ିଶା ସରକାର ବର୍ତ୍ତମାନ ସୁଦ୍ଧା ସାନ୍ତାଳୀକୁ ସଂଖ୍ୟାଲଘୁ ଭାଷା ହିସାବରେ ମାନ୍ୟତା ଦେଇନି। ଯଦିଓ ବେଙ୍ଗଲୀ, ହିନ୍ଦୀ, ତେଲୁଗୁ ଏସବୁ ଭାଷାକୁ ଓଡ଼ିଶା ସରକାର ମାନ୍ୟତା ଦେଇସାରିଛି। ଆମ ଭାଷାକୁ ଯଦି ମାନ୍ୟତା ଦିଏ ଓଡ଼ିଶା ସରକାର, ତାହେଲେ ସାନ୍ତାଳୀ ଲୋକମାନେ, ସାନ୍ତାଳୀ ପିଲାମାନେ ତାଙ୍କ ଭାଷାରେ ପଢ଼ିବେ। ଆଉ ସାନ୍ତାଳୀ ଭାଷାଟାକୁ ଓଡ଼ିଶାରେ 1 ନମ୍ବର ଭାଷା ହିସାବରେ ସାନ୍ତାଳ ପିଲାମାନେ ପଢ଼ିବେ। କିନ୍ତୁ ଆମକୁ ବର୍ତ୍ତମାନ ଓଡ଼ିଶା ଯେତେ ପିଲାମାନେ ପଢ଼ୁଛନ୍ତି, ସାନ୍ତାଳୀ ଭାଷାକୁ 1 ନମ୍ବର ଭାଷା ହିସାବରେ ଗଣତି କରାଯାଏନି, ଏଟା ଥାର୍ଡ ଲାଙ୍ଗୁଏଜ ହିସାବରେ ଗଣତି କରାଯାଉଛି। ଏଟା ବହୁତ ଦୁଃଖର କଥା। ᱚᱱᱟ ᱦᱤᱥᱟᱹᱵ ᱛᱮ ᱤᱧᱤᱧ ᱢᱮᱛᱟ ᱯᱮᱭᱟ, ᱱᱤᱛ ᱟᱵᱚ ᱦᱚᱸᱵᱚᱱ ᱫᱟᱹᱵᱤᱭᱟ, ᱟᱵᱚᱭᱤᱡ ᱱᱤᱛ ᱥᱟᱱᱛᱟᱲ ᱠᱟᱱᱟᱭ ᱟᱵᱚᱭᱤᱡ ᱪᱤᱯ ᱢᱤᱱᱤᱥᱴᱟᱨ, ᱡᱮᱢᱚᱱ ᱳᱰᱤᱭᱟ ᱠᱚᱠᱚ ᱢᱮᱱᱟ ᱳᱰᱤᱭᱟ ସ୍ୱାଭିମାନ ରହୁ, କିନ୍ତୁ ଓଡ଼ିଆ ଭାଇମାନଙ୍କୁ ବି ମୁଁ ଅନୁରୋଧ କରିବି, ସେମାନେ, ଆମେ ବି ଓଡ଼ିଆ, ଓଡ଼ିଶାରେ ରହୁଛୁ, ତ ଆମେ ଓଡ଼ିଶୀୟ, ଆମେ ଓଡ଼ିଶାର ଲୋକ, କିନ୍ତୁ ଆମର ଭାଷା ହେଉଛି ସାନ୍ତାଳୀ ଭାଷା। ତେଣୁ ଅନୁରୋଧ କରିବି, ଏ ସାହିର ଯେତେ ମୁଖିଆମାନେ ବି ଯେମିତି ଆମ ସାନ୍ତାଳୀ ଭାଷା ଶିଖିବା ପାଇଁ ଚେଷ୍ଟା କରିବେ। ଆଉ ଯେତେ ଅଧ୍ୟାପକମାନେ ବି ଅଛନ୍ତି, ସେମାନେ ବି ସାନ୍ତାଳୀ ଭାଷା ଶିଖିବା ବି ଯେମିତି ଶିଖନ୍ତୁ, ଏହା ମୋର ବିଶେଷ ଅନୁରୋଧ। ଆଉ ଆଜି ଦିନରେ ସ୍ୱୀକୃତି ପାଇଛି ଏଇ ଆମରି ସିଦୋ କାହ୍ନୁ କ୍ଲବ ଯୋଉଟା ହେଇଛି, ଏଇ ସିଦୋ କାହ୍ନୁ ଦୁଇ ଭାଇ ଏମାନେ ଲଢ଼ିଥିଲେ ଆମ ସାନ୍ତାଳର ଅସ୍ମିତା ପାଇଁ। ସିଧୋ କାହ୍ନୁ ଯେତେବେଳେ ଲଢ଼ିଲେ, 50,000 47,000କୁ ସେମାନେ ଇଏ ଥିଲେ, ସେମାନଙ୍କର କମାଣ୍ଡର ଥିଲେ, ସେମାନେ ଲଢ଼ିଥିଲେ ଆମ ଜମି ପାଇଁ। ତେଣୁକରି ସେମାନେ ଯେଉଁ 5 ଜୁନ 1855 ଜୁନ ମାସ 30 ତାରିଖ ଦିନ ପ୍ରଥମ ହୁଲ ଆରମ୍ଭ ହୋଇଥିଲା ସାନ୍ତାଳ ପରଗନାରେ। ଆଉ ସେମାନେ 4 ମାସ ପର୍ଯ୍ୟନ୍ତ ସେମାନେ ଲଢ଼ିଥିଲେ। ଲଢ଼ିଲା ପରେ ଯଦିଓ ବହୁତ ଲୋକ ମଲେ, 50,000ରୁ ଅଧିକ ସାନ୍ତାଳ ଲୋକଙ୍କ ଜୀବନ ଯାଇଛି ସାନ୍ତାଳ ଜମି ପାଇଁ। ତେଣୁ ବ୍ରିଟିଶ କାଉନସିଲ, ସେତେବେଳେ ବ୍ରିଟିଶ ପାର୍ଲାମେଣ୍ଟ ଆଜି ଦିନରେ ଡିସେମ୍ବର 1855 ମସିହାରେ ବ୍ରିଟିଶ ପାର୍ଲାମେଣ୍ଟରେ ସାନ୍ତାଳୀ ଅଞ୍ଚଳକୁ ସାନ୍ତାଳ ପରଗନା ହିସାବରେ ଜିଲ୍ଲାର ନାମକରଣ କରିଥିଲେ। ତେଣୁ ଆଜି ଦିନରେ ଦୁଇଟା ଜିନିଷ ହେଇପାରିଥିଲା। ସାନ୍ତାଳ ପରଗନା ଜିଲ୍ଲା ହେଇଥିଲା ବ୍ରିଟିଶ ଜମାନାରେ, ଆଉ ସ୍ୱାଧୀନତା ପରେ ଆଜି ଦିନରେ ଆମେ ପାଇଲୁ ସାନ୍ତାଳୀ ଭାଷା। ତେଣୁ ଆମର ଏଇ ଦୁଇଟା ଜିନିଷ ମନେ ରଖିବେ, ᱥᱟᱱᱛᱟᱲ ᱯᱟᱨᱜᱟᱱᱟ ᱟᱨ ᱥᱟᱱᱛᱟᱲ ᱯᱟᱹᱨᱥᱤ ᱫᱚ ᱛᱮᱦᱮᱧᱟᱜ ᱫᱤᱱ ᱨᱮ ᱟᱵᱚ ᱵᱚᱱ ᱧᱟᱢ ᱟᱠᱟᱫᱼᱟ, ᱚᱱᱟ ᱩᱭᱦᱟᱹᱨ ᱫᱚᱦᱚᱭ ᱯᱮ ᱛᱟᱵᱚᱱ᱾ ᱟᱨ ᱚᱱᱟ ᱦᱤᱥᱟᱹᱵ ᱛᱮ ᱡᱟᱦᱟᱸᱭ ᱠᱚᱠᱚ ᱞᱟᱲᱦᱟᱣ ᱞᱮᱱᱟ ᱥᱤᱫᱚ ᱠᱟᱹᱱᱦᱩ ᱥᱟᱶᱛᱮ, ᱟᱨ ᱟᱵᱚᱣᱟᱜ ᱯᱟᱹᱨᱥᱤ ᱟᱹᱜᱩ ᱞᱟᱹᱜᱤᱫ ᱛᱮ ᱜᱩᱨᱩ ᱜᱚᱢᱠᱮ ᱛᱤᱠᱤᱱ ᱠᱤᱱ ᱞᱟᱲᱦᱟᱣ ᱞᱮᱱᱟ, ᱳᱰᱤᱥᱟ ᱨᱮ ᱥᱩᱱᱫᱚᱨ ᱢᱳᱦᱚᱱ ᱦᱮᱢᱵᱨᱚᱢ ᱠᱚ ᱞᱟᱲᱦᱟᱣ ᱞᱮᱱᱟ᱾ ᱛᱚ ᱢᱤᱫᱴᱟᱝ ᱠᱟᱛᱷᱟᱧ ᱞᱟᱹᱭᱟ ᱡᱮ ᱟᱥᱮᱠᱟ ᱠᱚᱦᱚᱸ ᱠᱚ ᱞᱟᱲᱦᱟᱣ ᱞᱮᱱᱟ, ᱥᱟᱱᱛᱟᱲᱤ ᱯᱟᱹᱨᱥᱤ ᱵᱟᱹᱭᱥᱤ ᱞᱟᱲᱦᱟᱣ ᱞᱮᱱᱟ᱾ ᱛᱚ ᱤᱱᱟᱹ ᱚᱠᱛᱚ ᱨᱮ ᱚᱠᱚᱭ ᱮᱢᱯᱤ ᱠᱤᱱ ᱛᱟᱦᱮᱸᱭᱟ, ᱢᱟᱱᱚᱛᱟᱱ ᱥᱟᱞᱠᱷᱟᱱ ᱢᱩᱨᱢᱩ ᱛᱤᱠᱤᱱᱟᱜ ᱮᱱᱮᱢ ᱦᱚᱸ ᱱᱚᱣᱟ ᱪᱮᱛᱟᱱ ᱨᱮ ᱟᱹᱰᱤ ᱛᱮᱫ ᱜᱮ ᱢᱮᱱᱟᱜᱼᱟ᱾ ᱩᱱᱠᱤᱱ ᱠᱤᱱ ᱢᱮᱱ ᱞᱮᱫ ᱛᱟᱦᱮᱸᱫ, ᱡᱩᱫᱤ ᱵᱳᱰᱳ ᱵᱷᱟᱥᱟ ᱯᱮ ᱥᱤᱠᱨᱤᱛᱤ ᱯᱮ ᱮᱢᱟᱭ ᱠᱟᱱᱟ, ᱵᱳᱰᱳ ᱠᱷᱚᱱ ᱫᱚ ᱥᱟᱱᱛᱟᱲ ᱠᱚ ᱪᱟᱨ ᱜᱩᱱᱟ ᱵᱤᱥᱛᱤ ᱢᱮᱱᱟᱜ ᱠᱚᱣᱟ, ᱚᱱᱟ ᱦᱤᱥᱟᱹᱵ ᱛᱮ ᱪᱮᱫᱟᱜ ᱯᱟᱹᱨᱥᱤ ᱟᱵᱚᱣᱟᱜ ᱵᱟᱭ ᱧᱟᱢᱟ? ᱚᱱᱟ ᱦᱤᱥᱟᱹᱵ ᱛᱮ ᱩᱱᱠᱤᱱᱟᱜ ᱮᱱᱮᱢ ᱦᱚᱸ ᱟᱹᱰᱤ ᱛᱮᱫ ᱢᱮᱱᱟᱜᱼᱟ ᱡᱮ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ ᱚᱥᱴᱚᱢ ᱚᱱᱩᱪᱷᱮᱫ ᱛᱮ ᱟᱹᱜᱩᱭ ᱞᱟᱹᱜᱤᱫ ᱛᱮ᱾ ᱚᱱᱟᱛᱮ ᱟᱹᱞᱤᱧ ᱩᱱᱠᱩ ᱠᱚᱫᱚ ᱥᱟᱨᱦᱟᱣ ᱵᱟᱵᱚᱱ ᱦᱤᱲᱤᱧ ᱫᱟᱲᱮᱭᱟᱠᱚᱣᱟ, ᱩᱱᱠᱩᱣᱟᱜ ᱮᱱᱮᱢ ᱫᱚ ᱟᱹᱰᱤ ᱛᱮᱫ ᱜᱮ ᱢᱮᱱᱟᱜᱼᱟ᱾ ᱛᱚᱵᱮ ᱱᱤᱱᱟᱹᱜ ᱤᱧ ᱢᱮᱱᱟ, ᱟᱵᱚ ᱛᱮᱦᱮᱧ ᱟᱹᱰᱤ ᱵᱷᱟᱹᱜᱤ ᱯᱮ ᱮᱱᱮᱡ ᱠᱮᱜᱼᱟ, ᱥᱮᱨᱮᱧ ᱠᱮᱜᱼᱟ ᱯᱮ᱾ ᱱᱚᱣᱟ ᱫᱚ ᱮᱱᱮᱡ ᱥᱮᱨᱮᱧ ᱦᱚᱸ ᱟᱵᱚᱣᱟᱜ ᱛᱟᱦᱮᱱ ᱢᱟ᱾ ᱠᱟᱨᱚᱱ ᱱᱟᱪ ᱜᱤᱛ ᱟᱢ ᱡᱚᱱᱢᱚᱜᱚᱛᱚ ᱥᱚᱝᱥᱠᱨᱤᱛᱤ᱾ ଜଣେ ପଣ୍ଡିତ କହିଥିଲେ, ଯେଉଁ ଜାତି ଭଲ ନାଚ ଗାନ କରେ, ଭଲ ଗୀତ ଗାଏ, ସେ ଜାତି କେବେ ମରେନି। ତେଣୁକରି ମୁଁ ଅନୁରୋଧ କରିବି, ᱱᱤᱭᱟᱹᱧ ᱢᱮᱛᱟ ᱯᱮᱭᱟ, ᱚᱠᱚᱭ ᱡᱟᱹᱛᱤ ᱵᱷᱟᱹᱜᱤ ᱮᱱᱮᱡ ᱥᱮᱨᱮᱧ, ᱩᱱᱤ ᱛᱤᱥ ᱦᱚᱸ ᱵᱟᱭ ᱜᱩᱡᱩᱜᱼᱟ᱾ ᱚᱱᱟ ᱩᱭᱦᱟᱹᱨ ᱠᱟᱜ ᱢᱟ᱾ ᱛᱮᱦᱮᱧ ᱟᱹᱰᱤᱧ ᱠᱩᱥᱤᱭᱮᱱᱟ ᱡᱮ ᱟᱵᱚᱨᱮᱱ ᱠᱚᱲᱟ ᱠᱩᱲᱤ ᱠᱚ ᱟᱹᱰᱤ ᱱᱟᱯᱟᱭ ᱠᱚ ᱮᱱᱮᱡ ᱠᱮᱜᱼᱟ᱾ ᱟᱵᱚ ᱫᱚ ᱢᱤᱫ ᱥᱮᱨᱢᱟ ᱨᱮ ᱢᱤᱫ ᱫᱷᱟᱣ ᱱᱚᱣᱟ ᱴᱟᱺᱰᱤ ᱨᱮᱵᱚᱱ ᱮᱱᱮᱡ ᱠᱟᱱᱟ᱾ ᱤᱧ ᱢᱟᱧ ᱢᱮᱱᱟ, ᱟᱵᱚ ᱡᱩᱫᱤ ᱦᱟᱯᱛᱟ ᱨᱮᱦᱚᱸ ᱢᱤᱫ ᱫᱷᱟᱣ ᱵᱚᱱ ᱢᱮᱱ, ᱦᱟᱯᱛᱟ ᱯᱤᱪᱷᱤ ᱟᱵᱚ ᱫᱚ ᱠᱩᱲᱟᱹᱭ ᱫᱚ ᱞᱟᱜᱽᱲᱮ ᱮᱱᱮᱡ ᱠᱚ ᱢᱮᱱᱟ, ᱦᱟᱯᱛᱟ ᱯᱤᱪᱷᱤ ᱥᱟᱱᱛᱟᱲᱟᱜ ᱠᱩᱲᱟᱹᱭ ᱫᱚ ᱞᱟᱜᱽᱲᱮ ᱮᱱᱮᱡ ᱠᱟᱱᱟ᱾ ᱟᱵᱚ ᱡᱩᱫᱤ ᱢᱤᱫ ᱵᱚᱸᱜᱟ ᱨᱮᱦᱚᱸ ᱢᱤᱫ ᱫᱷᱟᱣ ᱵᱚᱱ ᱮᱱᱮᱡ ᱠᱷᱟᱱ ᱫᱚ ᱟᱹᱰᱤ ᱱᱟᱯᱟᱭ ᱦᱩᱭᱩᱜᱼᱟ ᱦᱩᱱᱟᱹᱝ᱾ ᱤᱧ ᱦᱚᱸ ᱛᱮᱦᱮᱧ ᱥᱮᱫᱟᱭ ᱰᱟᱺᱜᱩᱣᱟᱹ ᱡᱚᱦᱚᱜ ᱞᱮᱠᱟᱧ ᱵᱩᱡᱷᱟᱹᱣ ᱠᱮᱜᱼᱟ, ᱟᱯᱮᱭᱟᱜ ᱮᱱᱮᱡ ᱯᱟᱛᱟ ᱠᱚ ᱟᱹᱰᱤ ᱞᱮ ᱥᱮᱱᱚᱜ ᱠᱟᱱ ᱛᱟᱦᱮᱸᱫ ᱠᱚᱞᱮᱡᱽ ᱨᱮ ᱯᱟᱲᱦᱟᱣ ᱛᱩᱞᱩᱡ᱾ ᱛᱮᱦᱮᱧᱟᱜ ᱯᱟᱛᱟ ᱮᱱᱮᱡ ᱧᱮᱞ ᱠᱟᱛᱮ ᱤᱧᱟᱹᱜ ᱡᱟᱸᱜᱟ ᱦᱚᱸ ᱪᱷᱤᱞᱠᱟᱹᱣ ᱜᱚᱫᱚᱜ ᱠᱟᱱ ᱛᱟᱦᱮᱸᱫᱼᱟ᱾ ᱡᱟᱦᱟᱸ ᱠᱟᱱ ᱜᱮ, ᱵᱚᱭᱦᱟ ᱠᱚ, ᱟᱯᱮ ᱵᱷᱟᱹᱜᱤ ᱯᱟᱲᱦᱟᱜ ᱯᱮ᱾ ᱤᱧ ᱦᱚᱸ ᱨᱮᱸᱜᱮᱡ ᱚᱲᱟᱜ ᱨᱤᱱ ᱠᱚᱲᱟ ᱠᱟᱹᱧ, ᱥᱟᱦᱮᱵ ᱫᱟᱲᱮᱭᱟᱫ ᱪᱩᱱᱩ ᱨᱟᱢ ᱢᱟᱹᱡᱷᱤ, ᱩᱱᱤ ᱦᱚᱸ ᱨᱮᱞᱣᱮ ᱨᱤᱱ ᱥᱮᱬᱟ ᱚᱯᱷᱤᱥᱟᱨ᱾ ᱤᱧ ᱛᱷᱩᱢ ᱟᱯᱮᱭᱟᱹᱧ, ᱟᱯᱮ ᱨᱤᱱ ᱰᱟᱹᱴᱠᱟ ᱠᱚ ᱡᱮᱢᱚᱱ ᱵᱷᱟᱹᱜᱤ ᱠᱚ ᱚᱞᱚᱜ ᱯᱟᱲᱦᱟᱜ ᱢᱟ ᱟᱨ ᱤᱧ ᱞᱮᱠᱟ ᱥᱮᱬᱟ ᱥᱟᱦᱮᱵ ᱠᱚ ᱵᱮᱱᱟᱜ ᱢᱟ᱾ ᱟᱨ ᱤᱱᱟᱹ ᱢᱮᱱ ᱠᱟᱛᱮ ᱜᱮ ᱤᱧ ᱟᱯᱮ ᱠᱚ ᱤᱧᱟᱹᱜ ᱯᱟᱦᱴᱟ ᱠᱷᱚᱱ ᱛᱮᱦᱮᱧᱟᱜ ᱯᱟᱹᱨᱥᱤ ᱢᱟᱦᱟ ᱨᱮ ᱤᱧ ᱟᱯᱮ ᱠᱚ ᱟᱹᱰᱤ ᱛᱷᱩᱢᱤᱧ ᱪᱟᱞ ᱟᱯᱮ ᱠᱟᱱᱟ ᱟᱨ ᱤᱧᱟᱹᱜ ᱢᱩᱪᱟᱹᱫ ᱥᱟᱹᱜᱩᱱ ᱡᱚᱦᱟᱨᱤᱧ ᱪᱟᱞ ᱠᱟᱛᱮ ᱤᱧᱟᱹᱜ ᱠᱟᱛᱷᱟᱧ ᱢᱩᱪᱟᱹᱫ ᱠᱮᱫᱟ᱾ ᱡᱚᱦᱟᱨ᱾